ᱵᱟᱝᱟ᱾ ᱱᱮᱛᱟᱨ ᱠᱷᱚᱱ ᱧᱮᱞ ᱪᱮᱫ ᱞᱮᱱᱟ ᱡᱟᱶᱟᱭ ᱜᱚᱢᱠᱮ ᱞᱮᱱᱠᱷᱟᱱ ᱫᱚ᱾ ᱟᱨ ᱫᱩᱞ ᱟᱫᱮ ᱢᱮᱥᱮ᱾ ᱛᱟᱨᱯᱚᱨᱮ ᱵᱚᱠᱟᱥ ᱪᱟᱵᱟᱭᱮᱱᱟ᱾ ᱟᱹᱰᱤ ᱡᱳᱨ ᱯᱷᱟᱨᱟᱠ ᱧᱚᱜ ᱨᱮ ᱛᱟᱦᱮᱱ ᱢᱮ, ᱱᱚᱛᱮ ᱫᱚ ᱞᱟᱴᱷᱟ ᱟᱢᱟ᱾ ᱞᱟᱲᱟᱭᱟᱹᱧ ᱦᱟᱯᱮ᱾ ᱟᱹᱰᱤ ᱯᱷᱟᱨᱟᱠ ᱨᱮᱫᱚ ᱠᱩᱢᱟᱹᱝ᱾ ᱦᱟᱯᱮ᱾ ᱦᱟᱯᱮ, ᱟᱹᱣᱨᱤ ᱯᱮ ᱡᱟᱶᱟᱭ, ᱟᱞᱚᱯᱮ ᱫᱮᱠᱷᱟᱣᱟᱭᱟ᱾ ᱨᱚᱲᱟ ᱜᱩᱫᱤ ᱱᱩ᱾ ᱠᱟᱬᱟ ᱜᱮᱭᱟ ᱮᱱᱛᱮ ᱟᱯᱮ ᱦᱚᱸ᱾ ᱤᱧ ᱦᱚᱸᱧ ᱵᱚᱛᱚᱨᱚᱜ ᱤᱧ, ᱱᱚᱰᱮ ᱯᱷᱳᱴᱳᱭ ᱠᱚ᱾ ᱦᱮᱸ? ᱤᱧ ᱫᱚ ᱯᱷᱳᱴᱳ ᱞᱤᱫᱤᱧᱟ ᱥᱮ ᱱᱚᱣᱟ? ᱤᱧ ᱫᱚᱧ ᱵᱚᱛᱚᱨᱚᱜ ᱫᱚ᱾ ᱢᱟ ᱠᱟᱠᱟ, ᱟᱢ ᱜᱮ ᱥᱟᱵ ᱢᱮ᱾ ᱤᱧ ᱫᱚ ᱠᱩᱴᱟᱹᱢ ᱠᱚᱫᱚ ᱵᱟᱹᱧ ᱧᱮᱞᱟ᱾ ᱢᱟ, ᱨᱟᱹᱥᱠᱟᱹ ᱨᱟᱹᱥᱠᱤ ᱱᱚᱜᱼᱚᱭ ᱞᱮ ᱵᱚᱸᱜᱟ ᱛᱟᱞᱟᱭᱮᱫ ᱢᱮᱭᱟ ᱠᱟᱛᱷᱟ᱾ ᱟᱨ ᱩᱱᱟᱹᱜ ᱩᱥᱟᱹᱨᱟ ᱟᱹᱰᱤ ᱡᱳᱨ ᱦᱟᱱᱛᱮ ᱱᱟᱛᱮ᱾ ᱦᱟᱹᱴᱤᱧ ᱢᱮ, ᱪᱮᱫ ᱚᱱᱟ ᱦᱩᱭᱩᱜ ᱠᱟᱱᱟ? ᱱᱩᱭ ᱫᱚ ᱢᱟᱛᱠᱚᱢ ᱡᱚᱢᱤᱡ ᱠᱟᱱ ᱜᱮᱭᱟ, ᱟᱯᱮ ᱚᱱᱟ ᱪᱟᱣᱞᱮ ᱠᱚ᱾ ᱢᱟ, ᱢᱟ, ᱟᱲᱟᱜ, ᱟᱲᱟᱜ, ᱟᱲᱟᱜ᱾ ᱚᱠᱟ ᱥᱮᱫ ᱨᱮ ᱫᱟᱹᱲ ᱟᱡ ᱥᱩᱢᱩᱝ ᱜᱮ ᱥᱟᱵ ᱠᱟᱜ ᱢᱟ, ᱟᱨ ᱦᱟᱱᱛᱮ ᱟᱞᱚᱢ ᱥᱟᱵᱟ᱾ ᱟᱨ ᱦᱟᱺᱰᱤ ᱠᱟᱜᱚᱡᱽ ᱠᱚ ᱵᱟᱠᱚ ᱟᱲᱟᱜ ᱞᱟᱹᱜᱤᱫ᱾ ᱡᱚᱢ ᱢᱮ ᱢᱟ, ᱟᱫᱚ ᱪᱮᱫ ᱞᱮᱠᱟ ᱞᱮ ᱦᱚᱦᱚᱣᱟᱢᱟ, ᱢᱚᱡᱽ ᱮᱢ ᱧᱮᱞᱚᱜᱼᱟ᱾ ᱵᱟᱝᱟ, ᱤᱧ ᱦᱚᱵᱚᱨ ᱠᱟᱛᱮ ᱜᱮ ᱨᱩᱣᱟᱹᱲ ᱦᱤᱡᱩᱜ ᱠᱟᱱᱟ᱾ ᱦᱟᱯᱮ ᱮᱱᱛᱮ, ᱵᱟᱠᱷᱮ ᱟᱹᱣᱨᱤ ᱵᱟᱠᱷᱮ ᱟᱹᱜᱩ ᱠᱟᱛᱮ, ᱵᱟᱠᱷᱮ ᱦᱳᱭ᱾ ᱟᱪᱪᱷᱟ, ᱢᱟᱹᱡᱷᱤ ᱦᱟᱲᱟᱢ, ᱫᱚᱠᱛᱟ ᱫᱤᱱ ᱱᱚᱣᱟ ᱯᱷᱩᱞ ᱚᱲᱟᱜ ᱨᱮ ᱦᱳᱭ, ᱛᱮᱦᱮᱧ ᱫᱚᱢ ᱦᱳᱭ᱾ ᱟᱨ ᱵᱟᱠᱷᱟᱡ ᱵᱟᱹᱧ ᱮᱢᱟᱢᱟ᱾ ᱡᱚᱦᱟᱨ, ᱡᱚᱦᱟᱨ ᱢᱟᱲᱟᱝ᱾ ᱟᱨ ᱢᱤᱫᱴᱮᱱ ᱵᱟᱹᱴᱤ ᱨᱤᱧ ᱚᱰᱚᱠ ᱞᱮᱫᱟ, ᱚᱠᱟ ᱨᱮ? ᱟᱞᱚᱢ ᱤᱭᱟᱹ᱾ ᱧᱩ, ᱧᱩ᱾ ᱦᱳᱭ᱾ ᱴᱷᱤᱠ ᱜᱮ ᱥᱩᱨ ᱜᱟᱞᱢᱟᱨᱟᱣ ᱠᱟᱱᱟ᱾ ᱤᱧ ᱢᱟᱧ ᱢᱮᱱᱟ, ᱱᱩᱭ ᱜᱮ ᱛᱚ ᱱᱟᱣᱟᱱᱤᱡ ᱜᱮ ᱛᱚ ᱛᱮᱭᱟᱨ᱾ ᱪᱮᱫᱟᱜ ᱵᱟᱝᱟ? ᱱᱤᱦᱟᱹᱛᱤ᱾ ᱟᱹᱣᱨᱤ, ᱟᱹᱣᱨᱤ, ᱦᱟᱯᱮ, ᱦᱟᱯᱮ᱾ ᱭᱟ, ᱱᱚᱰᱮ ᱜᱮ ᱥᱮ᱾ ᱪᱮᱫ ᱞᱮᱠᱟ ᱥᱤᱵᱩ? ᱦᱮᱸ? ᱪᱮᱫ ᱞᱮᱠᱟ? ᱪᱮᱫ ᱞᱮᱠᱟ? ᱟᱫᱚ ᱦᱟᱺᱰᱤ ᱠᱚᱵᱚᱱ ᱧᱩ ᱵᱟᱲᱟ ᱠᱮᱫᱟ, ᱚᱱᱟ ᱜᱮ ᱦᱟᱯᱮ᱾ ᱟᱨ ᱡᱟᱶᱟᱭ ᱢᱟᱠᱚ ᱠᱩᱴᱟᱹᱢ ᱠᱮᱫᱮᱭᱟ? ᱦᱳᱭ, ᱡᱟᱶᱟᱭ ᱫᱚᱠᱚ ᱠᱩᱴᱟᱹᱢ, ᱡᱟᱶᱟᱭ ᱫᱚ ᱢᱮᱨᱚᱢᱮ ᱠᱩᱴᱟᱹᱢ ᱟᱠᱟᱫᱮᱭᱟ᱾ ᱦᱳᱭ, ᱦᱳᱭ, ᱦᱳᱭ᱾ ᱡᱟᱶᱟᱭ ᱫᱚ ᱢᱮᱨᱚᱢᱮ ᱠᱩᱴᱟᱹᱢ ᱠᱮᱫᱮᱭᱟ, ᱪᱟᱹᱰᱤ ᱠᱩᱴᱟᱹᱢ ᱡᱟᱦᱟᱸ ᱠᱚ ᱢᱮᱛᱟᱜᱼᱟ᱾ ᱦᱳᱭ, ᱦᱳᱭ, ᱦᱳᱭ᱾ ᱚᱱᱟᱜᱮ᱾ ᱪᱟᱹᱰᱤ ᱵᱚᱱ ᱠᱩᱴᱟᱹᱢ ᱠᱮᱫᱮᱭᱟ᱾ ᱛᱟᱨᱯᱚᱨᱮ ᱡᱟᱦᱟᱸ ᱨᱟᱺᱰᱤ ᱠᱚᱠᱚ ᱧᱩᱭᱟ ᱱᱤᱛᱚᱜ ᱫᱚ, ᱛᱟᱨᱯᱚᱨᱮ ᱵᱤᱨ ᱪᱮᱫ ᱠᱚ ᱵᱚᱞᱚᱱ ᱛᱮ ᱱᱟᱦᱟᱜ᱾ ᱚᱲᱟᱜ ᱥᱮᱫ ᱨᱮ ᱡᱟᱦᱟᱸ ᱠᱚ ᱵᱚᱸᱜᱟ ᱟᱫᱚ ᱟᱯᱮ ᱟᱫᱚ ᱥᱚᱲᱮ ᱵᱟᱲᱟ ᱠᱟᱛᱮ ᱵᱚᱦᱚᱜ ᱠᱚ ᱟᱫᱚ ᱤᱱᱟᱹ ᱯᱚᱨᱮ ᱛᱩᱯᱩᱱ ᱵᱚ ᱤᱫᱤᱭᱮᱭᱟ ᱡᱟᱶᱟᱭ᱾ ᱦᱳᱭ, ᱚᱱᱛᱮ ᱠᱷᱚᱱ ᱦᱮᱡ ᱠᱟᱛᱮ ᱥᱮ ᱥᱚᱲᱮ ᱵᱚᱸᱜᱟᱭᱟ᱾ ᱥᱚᱲᱮ ᱵᱚᱸᱜᱟᱭᱟ? ᱚ᱾ ᱢᱟ, ᱱᱟᱯᱟᱭ ᱠᱟᱛᱷᱟ ᱜᱮ ᱛᱚᱵᱮ᱾ ᱱᱟᱯᱟᱭ ᱜᱮ᱾